ᱡᱚᱦᱟᱨ, ᱤᱧ ᱜᱮ ᱨᱚᱱᱫᱤᱯ ᱥᱚᱨᱮᱱ᱾ ᱛᱮᱦᱮᱧ ᱫᱟᱬᱟ ᱫᱟᱬᱟ ᱛᱮ ᱥᱚᱦᱚᱨ ᱥᱮᱴᱮᱨ ᱦᱩᱭ ᱟᱠᱟᱱᱟ ᱵᱤᱨ ᱵᱤᱨᱵᱚᱞ ᱦᱟᱸᱥᱫᱟᱜ ᱜᱚᱢᱠᱮᱭᱟᱜ ᱚᱲᱟᱜ ᱛᱮ᱾ ᱱᱩᱭ ᱵᱤᱨᱵᱚᱞ ᱦᱟᱸᱥᱫᱟᱜ ᱜᱚᱢᱠᱮᱭᱟᱜ ᱚᱲᱟᱜ ᱨᱮᱜᱮ ᱥᱚᱦᱚᱨ ᱥᱮᱴᱮᱨ ᱠᱟᱛᱮᱫ ᱚᱲᱮ ᱚᱲᱯᱟᱛ ᱥᱟᱱᱛᱟᱲ ᱥᱟᱶᱛᱟ ᱨᱮᱱᱟᱜ ᱞᱟᱦᱟᱱᱛᱤ ᱥᱟᱶ ᱥᱟᱶᱛᱮ ᱡᱟᱦᱮᱨ ᱵᱚᱸᱜᱟ ᱥᱟᱱᱛᱟᱲ ᱠᱚ ᱡᱩᱢᱤᱫ ᱤᱫᱤ ᱠᱟᱛᱮᱫ ᱪᱮᱫ ᱱᱩᱭ ᱴᱷᱮᱱ ᱚᱱᱠᱟ ᱞᱮᱠᱟᱱᱟᱜ ᱥᱟᱸᱫᱮᱥ ᱢᱮᱱᱟᱜᱼᱟ ᱥᱮ ᱪᱮᱫᱟᱜ ᱡᱩᱢᱤᱫ ᱵᱟᱝ ᱦᱩᱭᱩᱜ ᱠᱟᱱᱟ, ᱚᱱᱟ ᱨᱮᱱᱟᱜ ᱚᱲᱮ ᱚᱲᱯᱟᱛ ᱜᱮ ᱩᱱᱤ ᱜᱚᱢᱠᱮ ᱴᱷᱮᱱ ᱵᱚᱱ ᱵᱟᱰᱟᱭ ᱨᱮᱱᱟᱜ ᱵᱚᱱ ᱨᱤᱠᱟᱹᱭᱟ᱾ ᱛᱚ ᱫᱮᱞᱟ ᱵᱚᱱ ᱩᱱᱤ ᱜᱚᱢᱠᱮ ᱥᱟᱞᱟᱜ ᱵᱚᱱ ᱨᱚᱯᱚᱲ ᱞᱮᱱ ᱜᱮ᱾ ᱡᱚᱦᱟᱨ ᱜᱮ ᱜᱚᱢᱠᱮ, ᱱᱚᱣᱟ ᱪᱤᱨᱜᱟᱹᱞ ᱴᱤᱵᱷᱤ ᱟᱠᱷᱲᱟ ᱨᱮ᱾ ᱡᱚᱦᱟᱨ, ᱡᱚᱦᱟᱨ, ᱪᱤᱨᱜᱟᱹᱞ ᱴᱤᱵᱷᱤ᱾ ᱛᱮᱦᱮᱧ ᱡᱟᱦᱟᱸ ᱥᱟᱛᱟᱢ ᱦᱤᱡᱩᱜ ᱠᱟᱱᱟ, ᱱᱚᱣᱟ ᱥᱟᱛᱟᱢ ᱫᱚ ᱦᱩᱭᱩᱜ ᱠᱟᱱᱟ ᱱᱚᱣᱟ ᱥᱟᱱᱛᱟᱲ ᱥᱟᱶᱛᱟ ᱨᱮ ᱡᱟᱦᱟᱸ ᱡᱟᱦᱮᱨ ᱵᱚᱸᱜᱟ ᱥᱟᱱᱛᱟᱲ ᱠᱚ ᱢᱮᱱᱟᱜ ᱠᱚᱣᱟ, ᱱᱩᱝᱠᱩ ᱵᱟᱝ ᱡᱩᱢᱤᱫ ᱨᱮᱱᱟᱜ ᱚᱡᱮ ᱫᱚ ᱪᱮᱫ? ᱪᱮᱫ ᱦᱩᱭ ᱫᱟᱲᱮᱭᱟᱜᱼᱟ? ᱡᱩᱣᱟᱹᱱ ᱠᱚ ᱠᱷᱟᱹᱛᱤᱨ ᱥᱮ ᱪᱮᱫ ᱚᱱᱠᱟ ᱞᱮᱠᱟ ᱨᱟᱡᱽᱟᱹᱨᱤ ᱨᱮᱱᱟᱜ ᱡᱟᱦᱟᱱᱟᱜ ᱵᱟᱹᱲᱤᱡ ᱮᱥᱮᱨ ᱵᱟᱡᱟᱜ ᱠᱟᱱᱛᱮ ᱛᱮᱦᱮᱧ ᱱᱩᱠᱩ ᱠᱚ ᱛᱟᱞᱟᱨᱮ ᱱᱚᱝᱠᱟ ᱞᱮᱠᱟ ᱤᱭᱩᱱᱤᱴᱤ ᱵᱟᱝ ᱧᱮᱞᱚᱜ ᱠᱟᱱᱟ, ᱥᱮ ᱪᱮᱫ ᱠᱚ ᱚᱡᱮ ᱦᱩᱭ ᱫᱟᱲᱮᱭᱟᱜ ᱛᱮ ᱛᱮᱦᱮᱧ ᱱᱚᱝᱠᱟ ᱞᱮᱠᱟ ᱱᱚᱣᱟ ᱦᱤᱴᱟᱝ ᱡᱷᱟᱲᱟᱝ ᱰᱟᱦᱟᱨ ᱥᱮᱱ ᱪᱟᱞᱟᱜ ᱠᱟᱱᱟ ᱥᱟᱱᱛᱟᱲ ᱥᱟᱶᱛᱟ? ᱡᱟᱦᱮᱨ ᱵᱚᱸᱜᱟ ᱥᱟᱱᱛᱟᱲ ᱠᱚᱵᱚᱱ ᱨᱚᱲᱚᱜ ᱠᱟᱱᱟ, ᱢᱮᱱᱠᱷᱟᱱ ᱡᱟᱦᱮᱨ ᱨᱮᱭᱟᱜ ᱡᱷᱟᱲᱠᱷᱚᱸᱰ ᱨᱮᱱᱟᱜ ᱠᱷᱚᱸᱰ ᱥᱚᱢᱟᱱ ᱡᱷᱟᱲᱠᱷᱚᱸᱰ, ᱡᱷᱟᱲᱠᱷᱚᱸᱰ ᱠᱟᱛᱷᱟ ᱫᱚ ᱟᱹᱫᱤᱵᱟᱹᱥᱤ ᱢᱚᱦᱟᱥᱚᱵᱷᱟᱨ ᱚᱯᱚᱨ ᱱᱟᱢ, ᱡᱚᱝᱜᱚᱞ ᱢᱚᱦᱚᱞ, ᱠᱤᱠᱚᱴ, ᱦᱤᱞ ᱴᱨᱟᱠ, ᱱᱚᱜᱼᱚ ᱱᱚᱣᱟ ᱠᱚ ᱠᱟᱛᱷᱟ ᱠᱟᱱᱟ᱾ ᱢᱮᱱᱠᱷᱟᱱ ᱟᱵᱚ ᱫᱚ ᱢᱟᱱᱮ ᱡᱟᱦᱮᱨ ᱫᱤᱥᱚᱢ ᱯᱟᱨᱴᱤ ᱦᱚᱲ ᱠᱟᱱᱟ ᱵᱚᱱ, ᱵᱚᱝᱜᱚᱞ ᱢᱚᱦᱚᱢᱮᱰᱟᱢ ᱠᱳᱞᱠᱟᱛᱟ ᱮᱠᱟᱫᱚᱥ ᱞᱮᱠᱟ᱾ ᱢᱮᱱᱠᱷᱟᱱ ᱟᱵᱚ ᱫᱚ ᱡᱟᱦᱮᱨ ᱵᱚᱸᱜᱟ ᱥᱟᱱᱛᱟᱲ ᱠᱚᱵᱚᱱ ᱨᱚᱲᱚᱜ ᱠᱟᱱ ᱨᱮᱦᱚᱸ, ᱢᱩᱱᱫᱤᱞ ᱫᱷᱟᱨᱤ ᱦᱚᱲ ᱠᱚᱣᱟᱜ ᱟᱹᱪᱩ ᱰᱚᱰᱮ ᱴᱤᱢ ᱨᱮ ᱵᱚᱨᱚ ᱯᱞᱮᱭᱟᱨ ᱞᱮᱠᱟᱛᱮ ᱩᱱᱠᱩᱣᱟᱜ ᱴᱤᱢ ᱨᱮᱵᱚᱱ ᱠᱷᱮᱞ ᱮᱫᱟ, ᱟᱵᱚ ᱥᱮᱫ ᱵᱚᱱ ᱜᱳᱞ ᱮᱫᱟ᱾ ᱚᱱᱟ ᱞᱮᱠᱟᱛᱮ ᱟᱵᱚᱣᱟᱜ ᱡᱟᱦᱟᱸ ᱫᱷᱚᱨᱚᱢ ᱡᱩᱢᱤᱫ, ᱡᱮ ᱱᱤᱛᱚᱜ ᱫᱷᱚᱨᱚᱢ ᱡᱩᱢᱤᱫ ᱨᱮᱦᱚᱸ ᱧᱮᱞᱚᱜ ᱠᱟᱱᱟ ᱥᱟᱹᱨᱤ ᱫᱷᱚᱨᱚᱢ, ᱥᱟᱨᱱᱟ ᱫᱷᱚᱨᱚᱢ, ᱟᱹᱫᱤᱵᱟᱹᱥᱤ ᱫᱷᱚᱨᱚᱢ, ᱵᱤᱫᱤᱱ ᱫᱷᱚᱨᱚᱢ, ᱱᱚᱣᱟ ᱨᱮ ᱟᱵᱚ ᱜᱳᱞ ᱴᱮᱵᱤᱞ ᱵᱳᱭᱴᱷᱚᱠ ᱵᱟᱝ ᱦᱩᱭᱩᱜ ᱠᱟᱱᱛᱮ ᱮᱯᱮᱨ ᱦᱮᱸᱰᱮᱡ ᱨᱮᱜᱮ ᱢᱮᱱᱟᱜ ᱵᱚᱱᱟ᱾ ᱱᱚᱣᱟ ᱟᱵᱚᱣᱟᱜ ᱫᱩᱨᱵᱚᱞᱚᱛᱟ ᱠᱟᱱᱟ᱾ ᱦᱚᱲ ᱡᱩᱢᱤᱫ, ᱦᱚᱲ ᱡᱩᱢᱤᱫ ᱫᱚ ᱟᱵᱚ ᱦᱚᱲ ᱨᱚᱲ ᱫᱚ ᱡᱚᱛᱚ ᱜᱮᱵᱚᱱ ᱨᱚᱲ ᱮᱫᱟ, ᱡᱚᱛᱚ ᱜᱮᱵᱚᱱ ᱠᱩᱥᱤᱭᱟᱜ ᱠᱟᱱᱟ, ᱢᱮᱱᱠᱷᱟᱱ ᱦᱚᱲ ᱡᱩᱢᱤᱫ ᱟᱨ ᱵᱷᱳᱴ ᱡᱩᱢᱤᱫ ᱥᱚᱢᱟᱱ ᱦᱩᱸᱰᱟᱹ ᱡᱩᱲᱩ᱾ ᱚᱱᱟ ᱮᱠᱷᱮᱱ ᱦᱚᱲ ᱡᱩᱢᱤᱫ ᱛᱮᱦᱚᱸ ᱠᱟᱡᱽ ᱵᱟᱭ ᱮᱢᱟ, ᱮᱠᱷᱮᱱ ᱵᱷᱳᱴ ᱡᱩᱢᱤᱫ ᱛᱮᱦᱚᱸ ᱵᱟᱭ ᱠᱟᱡᱟ᱾ ᱦᱚᱲ ᱡᱩᱢᱤᱫ ᱵᱚᱨᱟᱵᱚᱨ ᱵᱷᱳᱴ ᱡᱩᱢᱤᱫ ᱥᱚᱢᱟᱱ ᱦᱩᱸᱰᱟᱹ ᱡᱩᱲᱩ᱾ ᱦᱚᱲ ᱦᱚᱸ ᱵᱟᱢ ᱡᱩᱢᱤᱫᱚᱜᱼᱟ, ᱵᱷᱳᱴ ᱦᱚᱸ ᱵᱟᱢ ᱡᱩᱢᱤᱫᱚᱜᱼᱟ, ᱪᱟᱯᱚ ᱡᱩᱲᱩ ᱛᱚ ᱪᱟᱯᱚ ᱡᱩᱲᱩ ᱨᱮ ᱢᱮᱱᱟᱜ ᱵᱚᱱᱟ᱾ ᱢᱟᱨᱛᱤ ᱵᱷᱟᱥᱟ ᱵᱟᱵᱚ ᱧᱟᱢ ᱮᱫᱟ, ᱢᱚᱱᱩᱥᱚᱛᱛᱚ ᱵᱟᱵᱚ ᱧᱟᱢ ᱮᱫᱟ, ᱢᱟᱱᱮ ᱪᱟᱯᱚ ᱡᱩᱲᱩ ᱨᱮᱜᱮ ᱢᱮᱱᱟᱜ ᱵᱚᱱᱟ᱾ ᱟᱵᱚᱨᱮᱱ ᱵᱷᱟᱨᱚᱛ ᱫᱤᱥᱚᱢ ᱨᱮ ᱟᱭᱢᱟ ᱥᱚᱝᱜᱚᱴᱷᱚᱱ, ᱟᱭᱢᱟ ᱯᱟᱨᱴᱤ, ᱟᱭᱢᱟ ᱥᱚᱝᱜᱚᱴᱷᱚᱱ ᱦᱮᱱᱟᱜᱼᱟ᱾ ᱟᱫᱚ ᱡᱚᱛᱚ ᱠᱚᱣᱟᱜ ᱥᱚᱝᱜᱚᱴᱷᱚᱱ ᱠᱚᱨᱮ ᱜᱤᱧ ᱧᱮᱞ ᱮᱫᱟ ᱡᱮ ᱤᱥᱛᱤᱦᱟᱨ ᱟᱨ ᱮᱡᱮᱱᱰᱟ, ᱦᱟᱥᱟ, ᱵᱷᱟᱥᱟ, ᱡᱟᱹᱛᱤ, ᱫᱷᱚᱨᱚᱢ, ᱪᱟᱥᱵᱟᱫ, ᱨᱳᱡᱽᱜᱟᱨ, ᱟᱵᱟᱫᱤ ᱵᱟᱧᱪᱟᱜ ᱢᱟ, ᱱᱚᱣᱟ ᱠᱚᱫᱚ ᱵᱟᱹᱱᱩᱜ ᱛᱟᱠᱚᱣᱟ᱾ ᱩᱱᱠᱩ ᱫᱚ ᱜᱟᱹᱲᱤ, ᱵᱟᱹᱲᱤ, ᱥᱟᱹᱲᱤ, ᱯᱤᱠᱱᱤᱠ, ᱱᱚᱜᱼᱚ ᱱᱟ ᱠᱚᱨᱮ ᱜᱮ ᱢᱮᱱᱟᱜ ᱠᱚᱣᱟ᱾ ᱟᱫᱚ ᱛᱤᱱ ᱵᱷᱳᱨ ᱚᱠᱚᱭ ᱦᱚᱲᱮ ᱵᱮᱥᱟ, ᱚᱠᱟ ᱴᱷᱮᱱᱮ ᱵᱮᱥᱟ, ᱪᱮᱫ ᱞᱟᱹᱜᱤᱫ ᱮ ᱵᱮᱥᱟ, ᱡᱟᱦᱟᱱᱟᱜ ᱥᱚᱝᱜᱚᱴᱷᱚᱱ ᱜᱮᱢ ᱠᱟᱹᱢᱤᱭᱟ, ᱥᱩᱯᱨᱤᱢᱳ ᱢᱤᱫᱴᱤᱡ ᱮ ᱫᱚᱨᱠᱟᱨᱟ᱾ ᱢᱟᱱᱮ ᱱᱮᱛᱟ ᱢᱤᱫᱴᱟᱝ ᱥᱤᱧ ᱵᱚᱸᱜᱟ ᱫᱷᱟᱹᱨᱛᱤ ᱨᱮ ᱢᱮᱱᱟᱭᱟ, ᱢᱤᱫᱴᱟᱝ ᱱᱮᱛᱟ, ᱱᱤᱛᱤ, ᱨᱚᱱᱚᱱᱤᱛᱤ, ᱛᱚᱱ, ᱢᱚᱱ, ᱫᱷᱚᱱ, ᱱᱚᱜᱼᱚ ᱱᱟ ᱡᱤᱱᱤᱥ ᱨᱮ ᱵᱟᱵᱚ ᱱᱤᱭᱳᱴᱚ ᱫᱟᱲᱮᱭᱟᱜ ᱠᱟᱱᱟ᱾ ᱟᱫᱚ ᱟᱯᱟᱱ ᱟᱹᱯᱤᱱ ᱫᱚᱢᱮ ᱥᱤᱧ ᱵᱚᱸᱜᱟ ᱠᱚ ᱚᱰᱚᱠᱚᱜ ᱠᱟᱱᱟ, ᱫᱚᱢᱮ ᱫᱷᱟᱣ ᱥᱮᱛᱟᱜ ᱟᱹᱭᱩᱵ ᱵᱟᱵᱚᱱ ᱠᱟᱱᱟ, ᱟᱵᱚᱨᱮᱱ ᱦᱚᱲ ᱠᱚ ᱵᱤᱵᱷᱨᱟᱱᱛᱤᱜ ᱠᱟᱱᱟ᱾ ᱚᱠᱚᱭᱟᱜ ᱥᱚᱝᱜᱚᱴᱷᱚᱱ ᱨᱮ, ᱚᱠᱚᱭᱟᱜ ᱨᱟᱡᱽᱟᱹᱨᱤ ᱫᱚᱞ ᱨᱤᱧ ᱛᱟᱦᱮᱸ ᱞᱮᱱᱠᱷᱟᱱ ᱤᱧ ᱟᱞᱮᱭᱟᱜ ᱡᱩᱲᱩᱧ ᱧᱟᱢᱟ᱾ ᱟᱫᱚ ᱮᱴᱟᱜ ᱠᱚᱨᱮ ᱫᱚ ᱦᱟᱥᱟ ᱠᱟᱛᱷᱟ, ᱵᱷᱟᱥᱟ ᱠᱟᱛᱷᱟ, JM ᱠᱟᱛᱷᱟ, RJD ᱨᱮᱦᱚᱸ ᱵᱟᱹᱱᱩᱜᱼᱟ, JM ᱨᱮᱦᱚᱸ ᱵᱟᱹᱱᱩᱜᱼᱟ᱾ ᱩᱱᱠᱩ ᱫᱚ ᱮᱠᱷᱮᱱ ᱢᱟᱨᱟᱝ ᱵᱩᱨᱩ, ᱡᱟᱦᱮᱨ ᱟᱭᱳ, ᱟᱵᱚᱣᱟᱜ ᱡᱟᱦᱮᱨ ᱛᱟᱦᱮᱨ ᱟᱹᱠᱷᱨᱤᱧ ᱯᱟᱹᱴᱤ ᱠᱟᱱᱟ ᱠᱚ, ᱟᱨ ᱩᱱᱠᱩ ᱜᱮᱵᱚᱱ ᱦᱟᱹᱢᱵᱩᱫ ᱟᱠᱟᱫ ᱠᱚᱣᱟ᱾ ᱚᱱᱟ ᱦᱚᱛᱮᱡ ᱛᱮ ᱟᱵᱚᱣᱟᱜ ᱵᱷᱟᱥᱟ ᱵᱷᱤᱛᱛᱤᱠ ᱨᱟᱡᱽᱡᱚ ᱜᱚᱴᱷᱚᱱ, ᱥᱟᱱᱛᱟᱲᱤ ᱨᱟᱡᱽ ᱵᱷᱟᱥᱟ ᱦᱩᱭᱩᱜ ᱠᱟᱱᱟ, ᱚᱱᱠᱟ ᱞᱮᱠᱟᱛᱮ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱵᱷᱟᱥᱟ ᱵᱷᱤᱛᱛᱤᱠ ᱦᱩᱭ ᱠᱟᱱᱟ᱾ ᱟᱵᱚ ᱵᱤᱫᱟᱹᱞ ᱨᱮᱫᱚ ᱵᱷᱟᱥᱟ ᱵᱷᱤᱛᱛᱤᱠ ᱨᱟᱡᱽᱡᱚ ᱨᱮ ᱡᱷᱟᱲᱠᱷᱚᱸᱰ ᱫᱚᱵᱚᱱ ᱧᱟᱢ ᱟᱠᱟᱫᱟ, ᱢᱮᱱᱠᱷᱟᱱ ᱡᱷᱟᱲᱠᱷᱚᱸᱰ ᱨᱮᱭᱟᱜ ᱡᱟᱦᱟᱸ ᱨᱟᱡᱽ ᱵᱷᱟᱥᱟ ᱥᱟᱱᱛᱟᱲᱤ ᱦᱩᱭᱩᱜ ᱨᱮᱭᱟᱜ ᱠᱟᱛᱷᱟ, ᱚᱱᱟ ᱨᱮᱫᱚ ᱠᱚ ᱮᱲᱮ ᱟᱠᱟᱫ ᱵᱚᱱᱟ᱾ ᱚᱸᱰᱮ ᱫᱚ ᱩᱨᱫᱩ ᱵᱷᱟᱥᱟ ᱠᱚ ᱨᱟᱡᱽ ᱵᱷᱟᱥᱟᱭᱮᱫᱟ, ᱵᱤᱦᱟᱨᱤ ᱦᱟᱢᱫᱮᱨ ᱵᱚᱲᱚ ᱵᱟᱯ ᱦᱮ, ᱱᱚᱝᱠᱟ ᱦᱚᱸᱠᱚ ᱨᱚᱲ ᱮᱫᱟ᱾ ᱟᱫᱚ ᱱᱚᱣᱟ ᱦᱚᱛᱮᱡ ᱛᱮ ᱡᱚᱠᱷᱚᱱ ᱦᱟᱥᱟ ᱵᱚᱱ ᱠᱷᱚᱡᱚᱜ ᱠᱟᱱᱟ, ᱦᱟᱥᱟ ᱵᱚᱱ ᱧᱟᱢ ᱠᱮᱫᱟ, ᱵᱷᱟᱥᱟ ᱵᱚᱱ ᱠᱷᱚᱡᱚᱜ ᱠᱟᱱᱟ, ᱩᱱ ᱫᱚ ᱚᱞ ᱪᱤᱠᱤ ᱠᱚ ᱪᱩᱯᱩᱫ ᱟᱵᱚᱱ ᱠᱟᱱᱟ᱾ ᱱᱚᱝᱠᱟ ᱠᱟᱛᱮᱫ ᱫᱚ ᱦᱚᱲ ᱵᱤᱵᱷᱨᱟᱱᱛᱤ ᱜᱮ ᱦᱩᱭᱩᱜ ᱠᱟᱱᱟ᱾ ᱱᱩᱠᱩ ᱫᱟᱨᱟᱭ ᱛᱮᱫᱚ ᱟᱹᱫᱤᱵᱟᱹᱥᱤ ᱠᱚ ᱟᱞᱚᱵᱚ ᱡᱩᱢᱤᱫᱚᱜ ᱢᱟ, ᱟᱵᱚᱣᱟᱜ ᱢᱳᱣᱞᱤᱠ ᱚᱫᱷᱤᱠᱟᱨ ᱟᱞᱚᱵᱚ ᱧᱟᱢᱟ, ᱱᱚᱣᱟ ᱜᱮᱠᱚ ᱨᱟᱡᱽᱱᱤᱛᱤᱭᱮᱫᱟ᱾ ᱮᱠᱫᱚᱢ᱾ ᱢᱮᱱᱠᱷᱟᱱ ᱱᱚᱰᱮ ᱢᱟ ᱚᱱᱠᱟ ᱞᱮᱠᱟ ᱟᱯᱮ ᱠᱚ ᱞᱮᱠᱟᱱ ᱟᱹᱭᱩᱨ ᱥᱩᱛᱩᱜᱤᱭᱟᱹ ᱠᱚᱦᱚᱸ ᱢᱟ ᱢᱮᱱᱟᱜ ᱠᱚᱣᱟ, ᱮᱱᱛᱮ ᱨᱮᱦᱚᱸ ᱪᱮᱫᱟᱜ ᱟᱹᱫᱤᱵᱟᱹᱥᱤ ᱥᱮ ᱠᱷᱮᱨᱣᱟᱞ ᱦᱚᱲ ᱠᱚ ᱱᱚᱝᱠᱟ ᱞᱮᱠᱟ ᱠᱚ ᱦᱤᱴᱟᱹᱝ ᱡᱷᱟᱲᱟᱜ ᱠᱟᱱᱟ ᱥᱮ ᱵᱤᱵᱷᱨᱟᱱᱛᱚᱜ ᱠᱟᱱᱟ? ᱚᱸᱰᱮ ᱢᱟ ᱟᱯᱮ ᱞᱮᱠᱟᱱ ᱟᱹᱭᱩᱨ ᱥᱩᱛᱩᱜᱤᱭᱟᱹ ᱠᱚ ᱡᱟᱦᱟᱸᱭ ᱢᱮᱱᱟᱜ ᱠᱚᱣᱟ, ᱩᱱᱠᱩ ᱢᱟ ᱚᱱᱠᱟ ᱞᱮᱠᱟᱱ ᱴᱷᱟᱶ ᱨᱮ ᱯᱟᱹᱣᱲᱤ ᱞᱟᱦᱟ ᱨᱮᱱᱟᱜ ᱞᱟᱹᱠᱛᱤ ᱦᱚᱸ ᱛᱟᱦᱮᱸ ᱠᱟᱱᱟ᱾ ᱥᱤᱧ ᱧᱤᱫᱟᱹ ᱫᱟᱜ ᱛᱮᱛᱟᱝ ᱫᱟᱠᱟ ᱨᱮᱸᱜᱮᱡ ᱟᱞᱮ ᱢᱤᱫ ᱵᱟᱨ ᱫᱤᱱ ᱫᱚ ᱵᱟᱝ, ᱥᱮᱫᱟᱭ ᱠᱷᱚᱡ ᱜᱮ ᱟᱵᱚ ᱵᱩᱡᱷᱟᱹᱣ ᱵᱩᱡᱷᱟᱹᱣ ᱛᱮᱞᱮ ᱞᱟᱸᱜᱟ ᱪᱟᱵᱟᱜ ᱠᱟᱱᱟ᱾ ᱟᱫᱚ ᱱᱚᱰᱮ ᱱᱚᱝᱠᱟ ᱦᱩᱭᱩᱜ ᱠᱟᱱᱟ, ᱛᱚᱣᱟ ᱧᱩ ᱦᱚᱲ ᱫᱚᱠᱚ ᱠᱚᱢᱚᱜ ᱠᱟᱱᱟ, ᱦᱟᱺᱰᱤ ᱧᱩ ᱯᱟᱹᱣᱨᱟᱹ ᱧᱩ ᱦᱚᱲ ᱜᱮ ᱩᱱᱠᱩᱣᱟᱜ ᱵᱷᱳᱴ ᱜᱮ ᱢᱮᱡᱚᱨᱤᱴᱤ ᱠᱚ ᱰᱷᱮᱨᱚᱜ ᱠᱟᱱᱟ᱾ ᱟᱫᱚ ᱱᱚᱝᱠᱟ ᱱᱚᱝᱠᱟ ᱛᱮ ᱧᱮᱞᱚᱜ ᱠᱟᱱᱟ ᱡᱮ ᱟᱞᱮᱭᱟᱜ ᱪᱮᱥᱴᱟ ᱦᱚᱸ ᱵᱟᱝ ᱫᱩᱨᱵᱚᱞ ᱟᱠᱟᱱᱟ, ᱪᱮᱥᱴᱟ ᱤᱫᱤᱭᱮᱫ ᱜᱮᱞᱮ ᱪᱮᱥᱴᱟᱭᱮᱫᱟ᱾ ᱚᱠᱟᱨᱮ ᱦᱚᱲ ᱠᱚ ᱥᱟᱸᱜᱮᱜᱼᱟ, ᱫᱤᱱ ᱫᱤᱱ ᱛᱮ ᱦᱚᱲ ᱠᱚ ᱠᱚᱢ ᱤᱫᱤᱜ ᱠᱟᱱᱟ᱾ ᱟᱫᱚ ᱠᱚᱢᱚᱜ ᱨᱮᱭᱟᱜ ᱠᱟᱨᱚᱱ ᱫᱚ, ᱟᱵᱚ ᱫᱚ ᱟᱵᱚᱣᱟᱜ ᱛᱚᱣᱟ ᱧᱩᱭ ᱯᱮ, ᱜᱚᱛᱚᱢ ᱡᱚᱢ ᱯᱮ, ᱱᱚᱣᱟ ᱠᱚᱫᱚ ᱨᱟᱱ ᱠᱟᱱᱟ, ᱱᱚᱣᱟ ᱛᱮᱫᱚ ᱨᱳᱜᱽ ᱵᱤᱜᱷᱤᱱ ᱵᱟᱝ ᱦᱤᱡᱩᱜ, ᱚᱱᱟ ᱵᱟᱝ ᱠᱟᱛᱮ ᱟᱵᱚ ᱫᱚ ᱪᱮᱫ ᱠᱚ ᱮᱢᱟ ᱵᱚᱱ ᱠᱟᱱᱟ? ᱯᱟᱹᱣᱨᱟᱹ ᱧᱩ ᱠᱚᱯᱮ, ᱛᱩᱢᱫᱟᱜ ᱴᱟᱢᱟᱠ ᱮᱢᱟ ᱠᱚᱯᱮ, ᱫᱷᱩᱛᱤ ᱥᱟᱹᱲᱤ ᱮᱢᱟ ᱠᱚᱯᱮ, ᱯᱩᱨᱟᱹ ᱮᱱᱮᱡ ᱠᱚᱯᱮ᱾ ᱢᱟᱱᱮ ᱛᱚᱣᱟ ᱥᱮᱡ ᱫᱚ ᱪᱟᱦᱞᱟ ᱵᱟᱹᱱᱩᱜᱼᱟ, ᱯᱟᱹᱣᱨᱟᱹ ᱦᱟᱺᱰᱤ ᱥᱮᱡ ᱜᱮ ᱢᱮᱱᱟᱜᱼᱟ᱾ ᱟᱫᱚ ᱟᱵᱚᱨᱮᱱ ᱦᱚᱲ ᱪᱮᱥᱴᱟᱭ ᱫᱟᱞᱮ ᱟᱞᱮ, ᱢᱟᱱᱮ ᱥᱤᱠᱠᱷᱤᱛᱚ ᱯᱚᱨᱤᱵᱮᱥ, ᱥᱤᱠᱠᱷᱤᱛᱚ ᱥᱚᱢᱟᱡᱽ, ᱱᱤᱥᱟᱹ ᱢᱩᱠᱛᱚ ᱯᱨᱤᱛᱷᱤᱵᱤ ᱜᱚᱲᱟᱣ ᱨᱮᱭᱟᱜ, ᱢᱮᱱᱠᱷᱟᱱ ᱮᱢᱚᱱ ᱠᱚ ᱛᱚᱞᱮᱫ ᱞᱮᱭᱟ, ᱢᱟᱱᱮ ᱱᱤᱥᱟᱹ ᱛᱮ ᱰᱩᱵᱩᱡ ᱠᱟᱭ ᱢᱮ, ᱴᱩᱱᱴᱤ ᱥᱤᱢ ᱠᱟᱭ ᱢᱮ, ᱟᱨ ᱨᱮᱡᱮ ᱢᱮ, ᱢᱟᱱ ᱤᱡᱽᱡᱚᱛ, ᱦᱚᱠ ᱟᱡᱟᱨ, ᱦᱟᱥᱟ ᱫᱷᱩᱲᱤ ᱡᱚᱛᱚ ᱠᱤᱪᱷᱩ᱾ ᱱᱚᱝᱠᱟ ᱠᱟᱛᱮᱫ ᱟᱵᱚᱨᱮᱱ ᱦᱚᱲ ᱠᱚ ᱢᱟᱱᱮ ᱥᱤᱧ ᱧᱤᱫᱟᱹ ᱥᱩᱥᱟᱹᱨᱤᱭᱟᱹ ᱠᱚᱫᱚᱞᱮ ᱥᱩᱥᱟᱹᱨᱚᱜ ᱠᱟᱱᱟ, ᱟᱨ ᱟᱢᱫᱟ ᱥᱩᱥᱟᱹᱨᱤᱭᱟᱹ ᱠᱚ ᱢᱮᱱᱟᱜ ᱠᱚᱣᱟ, ᱛᱟᱲᱟᱢ ᱛᱟᱲᱟᱢ ᱛᱮ, ᱛᱟᱲᱟᱢ ᱛᱟᱲᱟᱢ ᱛᱮ ᱚᱱᱟ ᱡᱚᱲᱚ ᱯᱚᱫᱟᱨᱛᱷᱚ ᱡᱟᱦᱮᱨ ᱵᱟᱹᱜᱤ ᱠᱟᱛᱮ ᱢᱮᱲ ᱵᱚᱸᱜᱟ ᱥᱮᱫ ᱠᱚ ᱨᱮᱞᱟᱜ ᱠᱟᱱᱟ, ᱟᱨ ᱢᱮᱲ ᱵᱚᱸᱜᱟ ᱥᱮᱫ ᱥᱮᱱ ᱠᱟᱛᱮ ᱡᱟᱦᱮᱨ ᱟᱭᱳ ᱜᱮ ᱥᱚᱨᱚᱥᱚᱛᱤ ᱥᱮᱫ ᱠᱚ ᱤᱫᱤᱭᱮᱫ ᱵᱚᱱᱟ᱾ ᱱᱚᱣᱟ ᱦᱚᱛᱮᱡ ᱛᱮ ᱟᱵᱚᱣᱟᱜ ᱟᱹᱫᱤᱵᱟᱹᱥᱤ ᱥᱚᱢᱟᱡᱽ, ᱨᱤᱞᱟᱹᱢᱟᱞᱟ ᱥᱟᱱᱛᱟᱲ ᱥᱚᱢᱟᱡᱽ, ᱢᱟᱱᱮ ᱜᱩᱡᱩᱜ ᱟᱨ ᱟᱫᱚᱜ ᱦᱚᱨ ᱨᱮ ᱧᱮᱞᱚᱜ ᱠᱟᱱᱟ᱾ ᱟᱫᱚ ᱡᱩᱢᱤᱫᱚᱜᱼᱟ ᱵᱚᱱ ᱪᱤᱠᱟᱹᱛᱮ? ᱚᱠᱚᱭᱮ ᱡᱩᱢᱤᱫ ᱵᱚᱱᱟ? ᱱᱚᱣᱟ ᱫᱚ ᱦᱩᱭᱩᱜ ᱠᱟᱱᱟ ᱱᱮᱛᱟ ᱱᱤᱛᱤ, ᱨᱚᱱᱚᱱᱤᱛᱤ, ᱤᱥᱛᱤᱦᱟᱨ, ᱮᱡᱮᱱᱰᱟ᱾ ᱩᱞ ᱫᱟᱨᱮ ᱨᱮ ᱩᱞ ᱡᱚᱜᱼᱟ ᱟᱨ ᱡᱚᱡᱚ ᱫᱟᱨᱮ ᱥᱮᱱ ᱠᱟᱛᱮ ᱩᱞᱮᱢ ᱠᱷᱚᱡᱚᱜᱼᱟ᱾ ᱱᱚᱝᱠᱟ ᱠᱟᱛᱮᱫ ᱫᱚ ᱟᱵᱚᱣᱟᱜ ᱩᱞ ᱡᱚᱢ ᱫᱚ ᱵᱟᱝ ᱦᱩᱭᱩᱜᱼᱟ, ᱪᱟᱦᱟᱵ ᱨᱚᱝ ᱪᱟᱦᱟᱵ ᱜᱮᱵᱚᱱ ᱛᱟᱦᱮᱱᱟ᱾ ᱟᱫᱚ ᱫᱟᱨᱮ ᱫᱚ ᱥᱩᱥᱟᱹᱨᱤᱭᱟᱹ ᱦᱚᱲ ᱫᱚᱵᱚᱱ ᱠᱚᱢ ᱜᱮᱭᱟ, ᱢᱮᱱᱠᱷᱟᱱ ᱥᱟᱸᱜᱮ ᱧᱚᱜ ᱦᱚᱲ ᱠᱚ ᱦᱩᱭ ᱞᱮᱱᱠᱷᱟᱱ ᱦᱤᱞᱟᱹᱣ ᱠᱟᱛᱮᱫ ᱜᱮ ᱚᱱᱟ ᱢᱳᱣᱞᱤᱠ ᱚᱫᱷᱤᱠᱟᱨ, ᱫᱷᱚᱨᱚᱢ ᱠᱳᱰ ᱵᱚᱱ ᱧᱟᱢ ᱠᱮᱭᱟ, ᱥᱟᱱᱛᱟᱲᱤ ᱨᱟᱡᱽ ᱯᱟᱹᱨᱥᱤ ᱵᱚᱱ ᱧᱟᱢ ᱠᱮᱭᱟ᱾ ᱦᱤᱞᱟᱹᱣ ᱡᱚᱠᱷᱟᱡ ᱫᱚ ᱟᱵᱚᱨᱮᱱ ᱦᱚᱲ ᱟᱵᱚ ᱜᱮᱠᱚ ᱢᱟᱱᱟᱭᱮᱫ ᱵᱚᱱᱟ᱾ ᱟᱵᱚ ᱥᱩᱥᱟᱹᱨᱤᱭᱟᱹ ᱠᱚ ᱵᱟᱠᱚ ᱢᱟᱱᱟ ᱫᱟᱲᱮᱭᱟᱠᱚ ᱠᱟᱱᱟ, ᱩᱱᱠᱩ ᱨᱮᱱ ᱟᱹᱭᱩᱨᱤᱭᱟᱹ ᱠᱚ ᱫᱮᱢ ᱨᱮᱞ ᱛᱮᱫᱚ ᱛᱮᱛᱮᱱᱟ, ᱚᱸᱰᱮ ᱫᱚᱠᱚ ᱜᱚᱜᱚᱡᱼᱟ᱾ ᱱᱚᱝᱠᱟ ᱠᱟᱛᱮᱫ ᱟᱵᱚᱨᱮᱱ ᱦᱚᱲ ᱠᱚ ᱢᱟᱱᱮ ᱡᱩᱢᱤᱫᱮᱫ ᱠᱚᱣᱟᱞᱮ 10ᱴᱤ ᱦᱚᱲ ᱢᱮᱱ ᱠᱟᱛᱮ, ᱵᱟᱨ ᱦᱚᱲ, ᱢᱮᱱᱠᱷᱟᱱ ᱩᱱᱠᱩ 10ᱴᱤ ᱦᱚᱲ ᱨᱮ ᱟᱴᱴᱤ ᱦᱚᱲ ᱜᱮᱠᱚ ᱵᱷᱟᱸᱜᱟᱣ ᱤᱫᱤᱭᱮᱫ ᱠᱚᱣᱟ᱾ ᱱᱚᱣᱟ ᱦᱚᱛᱮᱡ ᱛᱮ 1 ᱱᱚᱢᱵᱚᱨ ᱥᱚᱛᱨᱩ ᱫᱚ ᱟᱵᱚᱨᱮᱱ ᱦᱚᱲ ᱠᱟᱱ ᱜᱮᱭᱟ ᱠᱚ᱾ ᱱᱩᱠᱩ ᱠᱮᱱᱟᱨᱟᱢ, ᱵᱮᱪᱟᱨᱟᱢ, ᱢᱚᱦᱮᱥ ᱫᱟᱨᱚᱜᱟ ᱜᱮᱠᱚ ᱰᱷᱮᱨᱚᱜ ᱠᱟᱱᱟ, ᱥᱤᱫᱩ ᱠᱟᱹᱱᱦᱩ ᱯᱚᱱᱛᱷᱤ ᱫᱚᱠᱚ ᱠᱚᱢᱚᱜ ᱠᱟᱱᱟ᱾ ᱟᱨ ᱢᱚᱪᱟᱨᱮ ᱤᱧ ᱫᱚ ᱡᱟᱦᱮᱨ ᱵᱚᱸᱜᱟ ᱥᱟᱱᱛᱟᱲ, ᱤᱧ ᱫᱚ ᱥᱤᱫᱩ ᱠᱟᱹᱱᱦᱩ ᱵᱚᱝᱥᱚ, ᱨᱚᱲ ᱫᱚᱠᱚ ᱨᱚᱲ ᱮᱫᱟ ᱮᱠᱫᱚᱢ ᱰᱚᱜᱽ ᱞᱩᱴᱤ ᱨᱮ, ᱢᱮᱱᱠᱷᱟᱱ ᱠᱟᱹᱢᱤ ᱨᱮᱫᱚ ᱟᱵᱚ ᱫᱚ ᱜᱚᱢᱠᱮ ᱱᱚᱱ ᱯᱚᱞᱤᱴᱤᱠᱮᱞ ᱦᱚᱲ ᱠᱚ ᱨᱚᱲᱚᱜ ᱠᱟᱱᱟ, ᱵᱟᱵᱚ ᱨᱟᱡᱽᱱᱤᱛᱤᱭᱟ, ᱵᱟᱵᱚ ᱫᱷᱚᱨᱚᱢ ᱱᱤᱛᱤᱭᱟ᱾ ᱟᱨ ᱵᱷᱳᱴ ᱮᱢ, ᱵᱷᱳᱴ ᱛᱤᱸᱜᱩᱱ ᱡᱚᱠᱷᱟᱱ ᱫᱚ ᱟᱠᱚ ᱜᱮ ᱞᱟᱦᱟ ᱨᱮᱠᱚ ᱫᱩᱲᱩᱵ ᱠᱟᱱᱟ᱾ ᱠᱷᱟᱹᱞᱤ ᱥᱩᱡᱳᱜᱽ ᱞᱩᱴᱟᱹᱣ, ᱯᱷᱟᱭᱫᱟ ᱢᱟᱨᱟᱣ, ᱥᱟᱨᱛᱷᱚᱯᱚᱨ, ᱥᱮᱞᱯᱷᱤᱥ ᱡᱟᱭᱮᱱᱴᱟᱜ ᱜᱮᱠᱚ ᱨᱚᱲ ᱮᱫᱟ᱾ ᱛᱟᱦᱚᱞᱮ ᱟᱢ ᱪᱮᱫ ᱢᱮᱱ ᱥᱟᱱᱟᱭᱮᱫ ᱢᱮᱭᱟ ᱜᱚᱢᱠᱮ, ᱱᱚᱝᱠᱟ ᱞᱮᱠᱟ ᱢᱩᱦᱤᱢ ᱦᱟᱞᱚᱛ ᱨᱮ ᱥᱮ ᱢᱩᱦᱤᱢ ᱫᱚᱥᱟ ᱨᱮ ᱢᱤᱫᱴᱟᱝ ᱪᱟᱛᱚᱢ ᱩᱢᱩᱞ ᱨᱮ ᱦᱤᱡᱩᱜ ᱨᱮᱱᱟᱜ ᱪᱮᱫ ᱰᱟᱦᱟᱨ ᱥᱮ ᱪᱮᱫ ᱯᱟᱱᱛᱷᱟ ᱟᱯᱱᱟᱨ ᱞᱮᱠᱷᱟᱱ ᱢᱤᱫ ᱪᱟᱛᱚᱢ ᱩᱢᱩᱞ ᱨᱮ ᱦᱮᱡ ᱠᱟᱛᱮ ᱡᱩᱢᱤᱫ ᱠᱟᱛᱮ ᱡᱤᱛᱠᱟᱹᱨ ᱜᱟᱱᱚᱜᱼᱟ? ᱟᱫᱚ ᱡᱩᱢᱤᱫ ᱨᱮᱭᱟᱜ ᱦᱚᱨ ᱰᱟᱦᱟᱨ ᱫᱚ ᱟᱵᱚ ᱥᱚᱢᱟᱡᱽ ᱥᱩᱫᱷᱟᱹᱨ ᱢᱚᱬᱮ ᱜᱚᱴᱮᱡ ᱥᱤᱥᱴᱮᱢ ᱢᱮᱱᱟᱜᱼᱟ᱾ ᱢᱚᱦᱤᱞᱟ ᱠᱚ ᱟᱵᱚ ᱩᱱᱠᱩ ᱦᱚᱸ ᱢᱟᱱ ᱥᱚᱢᱢᱟᱱ ᱮᱢᱟ ᱠᱚᱣᱟ, ᱡᱟᱦᱮᱨ ᱵᱚᱞᱚᱜ ᱨᱮᱭᱟᱜ ᱚᱫᱷᱤᱠᱟᱨ, ᱡᱮᱢᱚᱱ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱵᱩᱞ ᱢᱟᱛᱟᱞ ᱢᱟᱹᱡᱷᱤ ᱠᱚ ᱥᱚᱝᱵᱤᱫᱷᱟᱱ ᱵᱟᱝ ᱵᱟᱲᱟᱭ ᱠᱚᱵᱚᱱ ᱯᱟᱞᱴᱟᱣ ᱠᱚᱣᱟ᱾ ᱱᱚᱝᱠᱟ ᱢᱚᱬᱮ ᱜᱚᱴᱮᱡ ᱟᱹᱫᱤᱵᱟᱹᱥᱤ ᱠᱚ ᱥᱩᱫᱷᱟᱹᱨ, ᱚᱱᱟ ᱡᱩᱢᱤᱫ ᱵᱚᱱ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱢᱚᱬᱮ ᱜᱚᱴᱮᱡ ᱯᱚᱭᱮᱱᱴ ᱮ ᱥᱟᱢᱟᱝ ᱠᱟᱫᱟ, ᱚᱱᱟ ᱠᱚᱛᱮ ᱪᱮᱥᱴᱟ ᱪᱮᱥᱴᱟ ᱛᱮ ᱛᱮᱦᱮᱧ ᱵᱟᱝ ᱜᱟᱯᱟ ᱵᱚᱱ ᱡᱩᱢᱤᱫᱚᱜ ᱠᱟᱱ ᱜᱮᱭᱟ᱾ ᱠᱟᱛᱷᱟ ᱦᱩᱭᱩᱜ ᱠᱟᱱᱟ, ᱡᱮᱣᱮᱫ ᱵᱚᱸᱜᱟ ᱥᱟᱞᱠᱷᱟᱱ ᱢᱩᱨᱢᱩᱭ ᱢᱮᱱᱫᱟ, ᱡᱩᱫᱤ ᱪᱤᱞᱤ ᱦᱚᱸ ᱵᱟᱯᱮ ᱜᱚᱲᱚᱣᱟᱹᱧᱟ, ᱛᱟᱣ ᱤᱧ ᱟᱵᱚᱣᱟᱜ ᱫᱷᱚᱨᱚᱢ ᱠᱳᱰ ᱤᱧ ᱧᱟᱢ ᱦᱚᱪᱚ ᱵᱚᱱᱟ᱾ ᱠᱟᱨᱚᱱ ᱟᱯᱮ ᱥᱟᱶᱛᱮ ᱤᱧ ᱫᱚ ᱪᱟᱜ ᱤᱧ ᱜᱚᱡ ᱛᱚᱨᱟ, ᱮᱠᱞᱚᱵᱽᱵᱚ ᱞᱮᱠᱟᱭ ᱠᱟᱹᱢᱤᱭᱟ᱾ ᱛᱤᱱᱟᱹᱜ ᱥᱩᱨ ᱵᱚᱱ ᱦᱮᱡ ᱤᱫᱤᱜ ᱠᱟᱱᱟ, ᱯᱷᱟᱭᱱᱮᱞ ᱠᱷᱮᱞᱟ, ᱥᱮᱢᱤ ᱯᱷᱟᱭᱱᱮᱞ ᱠᱷᱚᱱ ᱯᱷᱟᱭᱱᱮᱞ, ᱠᱚᱣᱟᱴᱟᱨ ᱯᱷᱟᱭᱱᱮᱞ ᱠᱷᱚᱱ, ᱠᱷᱟᱱ ᱛᱤᱱᱟᱹᱜ ᱥᱩᱨ ᱤᱫᱤᱜ ᱠᱟᱱᱟ, ᱩᱱᱟᱹᱜ ᱟᱵᱚᱨᱮᱱ ᱦᱚᱲ ᱠᱚ ᱪᱷᱟᱸᱴᱟᱭ ᱪᱟᱞᱟᱜ ᱠᱟᱱᱟ᱾ ᱟᱫᱚ ᱱᱚᱝᱠᱟ ᱱᱚᱝᱠᱟ ᱛᱮ ᱦᱟᱸᱜ, ᱢᱟᱱᱮ, ᱱᱚᱣᱟ ᱡᱤᱱᱤᱥ ᱫᱚ ᱢᱳᱣᱞᱤᱠ ᱚᱫᱷᱤᱠᱟᱨ ᱫᱚ ᱱᱚᱣᱟ ᱱᱚᱝᱠᱟᱱ ᱡᱤᱱᱤᱥ ᱠᱟᱱᱟ, ᱱᱚᱣᱟ ᱫᱚ ᱩᱱᱤ ᱧᱟᱢᱮᱫ ᱜᱮᱭᱟᱭ᱾ ᱢᱤᱫ ᱦᱚᱲ ᱮᱠᱚᱯᱩᱛᱨᱚ ᱥᱚᱛᱚᱯᱩᱛᱨᱚ ᱫᱟᱥᱚᱭᱚᱱᱛᱤ, ᱟᱞᱟᱝ ᱴᱷᱮᱱ ᱫᱚ ᱢᱤᱫᱴᱟᱝ ᱦᱟᱲᱟᱢ ᱨᱮᱱ ᱢᱤᱫᱴᱟᱝ ᱦᱚᱯᱚᱱ, ᱢᱤᱫᱴᱟᱝ ᱦᱟᱲᱟᱢ ᱨᱮᱱ 100ᱴᱤ ᱦᱚᱯᱚᱱ, ᱯᱚᱧᱪᱚ ᱯᱟᱱᱰᱚᱵ ᱟᱨ ᱠᱳᱨᱚᱵ᱾ ᱥᱮᱨᱚᱠᱚᱢ ᱵᱟᱹᱲᱤᱡ ᱦᱚᱲ ᱫᱚ 100 ᱡᱚᱱ ᱠᱚ ᱛᱟᱦᱮᱱ ᱨᱮᱦᱚᱸ, ᱵᱮᱥ ᱦᱚᱲ ᱫᱚ ᱢᱚᱬᱮ ᱦᱚᱲ ᱜᱮᱠᱚ ᱛᱟᱦᱮᱱ ᱨᱮᱦᱚᱸ, ᱢᱚᱬᱮ ᱦᱚᱲ ᱜᱮᱠᱚ ᱰᱤᱜᱽᱨᱤᱭᱟ᱾ ᱟᱨ ᱵᱚᱱ ᱧᱟᱢᱮᱫ ᱠᱟᱱ ᱜᱮᱭᱟ᱾ ᱡᱚᱠᱷᱚᱱ ᱦᱟᱥᱟ ᱵᱚᱱ ᱧᱟᱢ ᱟᱠᱟᱫᱟ, ᱢᱟᱨᱟᱝ ᱞᱟᱹᱲᱦᱟᱹᱭ, ᱵᱷᱟᱥᱟ ᱦᱚᱸᱵᱚᱱ ᱧᱟᱢ ᱟᱠᱟᱫᱟ᱾ ᱫᱷᱚᱨᱚᱢ ᱞᱟᱹᱲᱦᱟᱹᱭ ᱫᱚ ᱫᱚᱠᱛᱟ ᱛᱷᱟᱯᱚᱲ ᱞᱟᱹᱲᱦᱟᱹᱭ ᱠᱟᱱᱟ᱾ ᱥᱚᱨᱠᱟᱨ ᱱᱚ ᱡᱳᱣᱱᱚ ᱱᱚ ᱛᱚᱥᱛᱚᱨᱮ ᱯᱟᱲᱟᱣ ᱞᱮᱠᱷᱟᱱ ᱥᱚᱨᱠᱟᱨ ᱫᱚ ᱪᱮᱫ ᱮ ᱵᱚᱛᱚᱨᱟᱜᱼᱟ? ᱵᱷᱳᱴ ᱨᱮ ᱦᱟᱨᱟᱣ ᱡᱤᱛᱟᱹᱨᱮ ᱵᱚᱛᱚᱨᱟᱜᱼᱟ᱾ ᱟᱹᱫᱤᱵᱟᱹᱥᱤ ᱦᱚᱲ ᱠᱚ ᱡᱩᱫᱤ ᱩᱱᱤ ᱜᱚᱜᱚᱡ ᱦᱚᱲ, ᱵᱟᱝ ᱮᱢᱚᱜ ᱦᱚᱲ ᱜᱮ ᱵᱚᱱ ᱵᱟᱹᱜᱤᱭᱟᱭ, ᱮᱠᱷᱮᱱ ᱛᱮ ᱩᱛᱟᱹᱨᱚᱜᱼᱟᱭ᱾ ᱱᱚᱰᱮ ᱥᱟᱞᱠᱷᱟᱱ ᱢᱩᱨᱢᱩᱭ ᱨᱚᱲ ᱮᱫᱟ, ᱟᱹᱫᱤᱵᱟᱹᱥᱤ ᱡᱟᱜᱽᱞᱮ ᱢᱩᱞᱵᱟᱹᱥᱤ ᱡᱩᱲᱞᱮ ᱪᱳᱨ ᱞᱩᱴᱮᱨᱟ ᱯᱟᱞᱟ ᱵᱟᱨᱛᱚᱠ ᱯᱟᱵᱮᱱᱟ᱾ ᱠᱤᱱᱛᱩ ᱟᱹᱫᱤᱵᱟᱹᱥᱤ ᱠᱚᱦᱚᱸ ᱵᱟᱠᱚ ᱡᱩᱢᱤᱫᱚᱜ ᱠᱟᱱᱟ᱾ ᱢᱩᱞᱵᱟᱹᱥᱤ ᱠᱚᱦᱚᱸ ᱵᱟᱠᱚ ᱢᱮᱥᱟᱜ ᱠᱟᱱᱟ, ᱵᱚᱨᱪᱚᱝ ᱥᱟᱱᱛᱟᱲ ᱥᱟᱱᱛᱟᱲ ᱜᱮᱵᱚᱱ ᱦᱟᱹᱴᱤᱧᱚᱜ ᱠᱟᱱᱟ, ᱠᱟᱯᱷᱟᱨᱤᱜ ᱠᱟᱱᱟ, ᱩᱱᱠᱩ ᱠᱚ ᱵᱷᱟᱹᱞᱤ ᱜᱤᱰᱤᱜ ᱠᱟᱱᱟ᱾ ᱵᱟᱹᱞᱤ ᱥᱩᱜᱽᱨᱤᱵᱽ, ᱥᱟᱹᱨᱤ ᱥᱟᱨᱱᱟ ᱞᱚᱲᱟᱭ ᱞᱟᱜᱚ, ᱨᱟᱢ ᱨᱟᱡᱽ ᱠᱚᱨᱵᱮ᱾ ᱢᱮᱱᱫᱟᱭ, ᱥᱟᱱᱛᱟᱲ ᱥᱟᱱᱛᱟᱲ ᱛᱟᱯᱟᱢ ᱯᱮ, ᱵᱟᱢᱲᱮ ᱠᱚᱠᱚ ᱨᱟᱡᱚᱜᱼᱟ, ᱱᱚᱣᱟ ᱫᱤᱥᱚᱢ ᱥᱟᱨᱱᱟ ᱥᱛᱷᱟᱱ, ᱯᱟᱠᱤᱥᱛᱟᱱ, ᱦᱤᱱᱫᱩᱥᱛᱟᱱ ᱞᱮᱠᱟ ᱡᱚᱛᱚ, ᱢᱟᱱᱮ ᱦᱤᱱᱫᱩ ᱟᱨ ᱢᱩᱥᱞᱟᱹ ᱟᱵᱚᱣᱟᱜ ᱯᱟᱛᱲᱟ ᱫᱟᱠᱟ ᱫᱚ ᱩᱱᱠᱤᱱ ᱫᱚ ᱦᱤᱱᱫᱩᱥᱛᱟᱱ ᱟᱹᱠᱤᱱ, ᱟᱨᱠᱤᱱ ᱯᱟᱠᱤᱥᱛᱟᱱ 50-50᱾ ᱮᱠᱫᱚᱢ ᱜᱚᱢᱠᱮ, ᱢᱮᱱᱠᱷᱟᱱ ᱱᱚᱰᱮ ᱢᱟ ᱦᱤᱱᱫᱩᱥᱛᱟᱱ ᱯᱟᱠᱤᱥᱛᱟᱱ ᱨᱮᱱᱟᱜ ᱠᱟᱛᱷᱟᱢ ᱢᱮᱱᱫᱟ, ᱨᱟᱡᱽᱟᱹᱨᱤ ᱥᱮᱱ ᱥᱮᱱ ᱞᱮᱱᱠᱷᱟᱱ ᱚᱱᱠᱟ ᱞᱮᱠᱟ ᱢᱟ ᱵᱷᱟᱨᱚᱛ ᱫᱤᱥᱚᱢ ᱨᱮ ᱡᱟᱦᱟᱸᱭ ᱢᱟᱨᱟᱝ ᱢᱚᱱᱛᱨᱤ ᱢᱮᱱᱟᱭᱟ ᱱᱚᱨᱮᱱᱫᱨᱚ ᱢᱳᱫᱤ, ᱩᱱᱤ ᱢᱟ ᱟᱢ ᱡᱟᱦᱟᱸ ᱞᱮᱠᱟ ᱠᱟᱛᱷᱟᱢ ᱢᱮᱱ ᱠᱮᱫᱟ, ᱩᱱᱤ ᱢᱟ 2026 ᱨᱮ ᱵᱮᱝᱜᱚᱞ ᱵᱤᱫᱷᱟᱱ ᱥᱚᱵᱷᱟ ᱦᱚᱸ ᱫᱟᱨᱟᱭ ᱠᱟᱱᱟ, ᱱᱚᱰᱮ TMC ᱥᱚᱨᱠᱟᱨ ᱢᱮᱱᱟᱭᱟ᱾ ᱟᱨ ᱱᱤᱛᱚᱝ ᱯᱩᱨᱟᱹ ᱠᱚ ᱪᱷᱩᱴᱟᱹᱣ ᱟᱠᱟᱱᱟ BJP ᱥᱚᱨᱠᱟᱨ ᱟᱹᱜᱩ ᱨᱮᱱᱟᱜ, ᱩᱱᱤ ᱢᱟ ᱢᱮᱱᱫᱟ ᱤᱧ ᱱᱚᱝᱠᱟ ᱞᱮᱠᱟ ᱦᱤᱱᱫᱩ ᱨᱟᱥᱴᱨᱚᱧ ᱛᱮᱭᱟᱨᱟ᱾ ᱛᱟᱦᱚᱞᱮ ᱛᱚ ᱟᱹᱫᱤᱵᱟᱹᱥᱤ ᱠᱚᱣᱟᱜ ᱦᱚᱠ ᱚᱫᱷᱤᱠᱟᱨ ᱡᱟᱦᱟᱸ ᱛᱤᱱᱟᱹᱜ ᱢᱮᱱᱟᱜᱼᱟ, ᱟᱠᱚᱣᱟᱜ ᱟᱭᱫᱟᱨ ᱠᱷᱚᱱ ᱢᱟ ᱥᱟᱱᱟᱢᱟᱜ ᱠᱷᱚᱱ ᱠᱚ ᱪᱷᱩᱰᱟᱜ᱾ ᱟᱨ ᱱᱩᱭ ᱱᱤᱝᱠᱟᱱ ᱚᱠᱛᱚ ᱨᱮ ᱵᱮᱝᱜᱚᱞ ᱯᱚᱱᱚᱛ ᱨᱮ ᱦᱟᱹᱞᱤ ᱠᱤᱪᱷᱩ ᱫᱤᱱ ᱢᱟᱲᱟᱝ ᱜᱮ ᱟᱭᱯᱮᱠ ᱨᱮᱱᱟᱜ ᱨᱮᱰ ᱦᱩᱭ ᱞᱮᱱᱟ, ᱡᱟᱦᱟᱸ ᱫᱚ ᱢᱤᱫᱴᱟᱝ ᱵᱮᱥᱚᱨᱠᱟᱨᱤ ᱥᱚᱝᱥᱛᱷᱟ ᱦᱚᱸ ᱠᱟᱱᱟ᱾ ᱛᱚ ᱦᱤᱱᱫᱩ ᱨᱟᱥᱴᱨᱚ ᱨᱮᱱᱟᱜ ᱠᱟᱛᱷᱟ ᱦᱚᱸ ᱦᱤᱡᱩᱜ ᱠᱟᱱᱟ, ᱥᱚᱨᱠᱟᱨ ᱛᱮᱭᱟᱨ ᱞᱮᱱᱠᱷᱟᱱ ᱟᱹᱫᱤᱵᱟᱹᱥᱤ ᱡᱟᱦᱟᱸ ᱛᱤᱱᱟᱹᱜ ᱜᱮ ᱡᱚᱱᱚᱡᱟᱛᱤ ᱢᱮᱱᱟᱜ ᱠᱚᱣᱟ, ᱥᱟᱱᱟᱢ ᱠᱚᱢᱟ ᱵᱤᱞᱩᱯᱛᱚ ᱨᱮᱱᱟᱜ ᱢᱤᱫᱴᱟᱝ ᱦᱚᱨ ᱦᱮᱡ ᱫᱟᱲᱮᱭᱟᱜᱼᱟ᱾ ᱱᱚᱣᱟ ᱚᱠᱛᱚ ᱨᱮ ᱛᱟᱦᱚᱞᱮ ᱟᱹᱫᱤᱵᱟᱹᱥᱤ ᱠᱚ ᱚᱠᱟ ᱢᱩᱦᱤᱢ ᱨᱮᱠᱚ ᱧᱩᱨᱩᱜᱼᱟ? ᱟᱹᱫᱤᱵᱟᱹᱥᱤ ᱠᱚᱣᱟᱜ ᱢᱩᱦᱤᱢ ᱫᱚ ᱮᱠᱫᱚᱢ ᱟᱹᱰᱤ ᱵᱟᱹᱲᱤᱡ ᱢᱩᱦᱤᱢ, ᱟᱫᱚᱜ ᱜᱩᱡᱩᱜ ᱢᱚᱦᱚᱨ ᱢᱮᱴᱟᱜ ᱨᱮᱭᱟᱜ ᱦᱤᱡᱩᱜ ᱠᱟᱱᱟ᱾ ᱠᱟᱨᱚᱱ ᱱᱚᱰᱮ ᱧᱮᱞ ᱟᱠᱟᱱᱟ, ᱥᱟᱢᱨᱟᱡᱽᱡᱚ ᱵᱤᱥᱛᱟᱨ ᱨᱮ ᱡᱚᱛᱚ ᱦᱚᱲ ᱜᱮᱠᱚ ᱪᱟᱦᱟᱣᱟ ᱱᱚᱣᱟ ᱵᱷᱟᱨᱚᱛ ᱫᱤᱥᱚᱢ ᱫᱚ, ᱢᱟᱱᱮ, ᱯᱨᱤᱛᱷᱤᱵᱤ ᱨᱮᱭᱟᱜ ᱢᱚᱦᱟᱫᱮᱥ, ᱢᱟᱨᱟᱝ ᱢᱚᱦᱟᱫᱮᱥ ᱮᱥᱤᱭᱟ, ᱮᱥᱤᱭᱟ ᱨᱮᱭᱟᱜ ᱴᱚᱯ ᱡᱟᱭᱜᱟ ᱵᱷᱟᱨᱚᱛ, ᱵᱷᱟᱨᱚᱛ ᱨᱮᱭᱟᱜ ᱴᱚᱯ ᱡᱟᱭᱜᱟ ᱫᱚ ᱡᱚᱛᱚ ᱯᱨᱤᱛᱷᱤᱵᱤ ᱨᱮᱱ ᱦᱚᱲ ᱠᱚ ᱠᱩᱥᱤᱭᱟᱜᱼᱟ᱾ ᱟᱫᱚ ᱠᱩᱥᱤ ᱠᱩᱥᱤᱛᱮ ᱱᱤᱛᱚᱜ ᱚᱸᱰᱮ ᱠᱚ ᱧᱮᱞ ᱠᱮᱫᱟ, ᱵᱷᱟᱨᱚᱛ ᱫᱤᱥᱚᱢ ᱥᱟᱹᱫᱷᱤᱱ ᱨᱮ ᱟᱭᱢᱟ ᱢᱟᱭᱟᱝ ᱞᱤᱸᱜᱤ ᱠᱟᱱᱟ᱾ ᱟᱫᱚ ᱠᱚ ᱧᱮᱞ ᱠᱮᱫᱟ ᱛᱤᱱᱟᱹᱜ ᱛᱤᱱᱟᱹᱜ ᱦᱚᱲ ᱱᱚᱰᱮ ᱦᱮᱱᱟᱜ ᱠᱚᱣᱟ, ᱢᱮᱱᱫᱟᱭ ᱟᱹᱫᱤᱵᱟᱹᱥᱤ ᱢᱮᱱᱟᱜ ᱠᱚᱣᱟ, ᱟᱨ ᱵᱟᱝ ᱵᱟᱝᱜᱟᱞᱤ ᱦᱮᱱᱟᱜ ᱠᱚᱣᱟ, ᱟᱨ ᱢᱩᱥᱞᱟᱹ ᱦᱮᱱᱟᱜ ᱠᱚᱣᱟ᱾ ᱛᱟᱦᱚᱞᱮ ᱩᱱᱨᱮ ᱯᱮᱭᱟ ᱡᱤᱱᱤᱥ ᱵᱷᱟᱜᱽ ᱞᱮᱱᱟ, ᱢᱟᱱᱮ ᱦᱤᱱᱫᱩᱥᱛᱟᱱ, ᱯᱟᱠᱤᱥᱛᱟᱱ, ᱥᱟᱨᱱᱟᱥᱛᱟᱱ᱾ ᱥᱟᱨᱱᱟᱥᱛᱟᱱ ᱢᱟᱱᱮ ᱡᱟᱦᱮᱨ ᱛᱷᱟᱱ, ᱱᱩᱠᱩ ᱜᱮ ᱡᱟᱦᱮᱨ ᱵᱚᱸᱜᱟ᱾ ᱟᱫᱚ ᱱᱚᱰᱮ ᱧᱮᱞᱚᱜ ᱠᱟᱱᱟ, ᱱᱩᱠᱩ ᱵᱟᱲᱟᱭᱮᱫ ᱜᱮᱭᱟ ᱠᱚ ᱡᱮ ᱱᱚᱣᱟ ᱫᱤᱥᱚᱢ ᱫᱚ ᱩᱱᱠᱩ ᱯᱟᱠᱤᱥᱛᱟᱱ ᱠᱚ ᱵᱮᱱᱟᱣ ᱞᱟᱹᱜᱤᱫᱚᱜ ᱠᱟᱱ ᱜᱮᱭᱟ, ᱢᱮᱱᱠᱷᱟᱱ ᱟᱵᱚᱨᱮᱱ ᱦᱚᱲ ᱠᱚ ᱢᱟᱱᱮ ᱟᱞᱚ ᱵᱮᱱᱟᱜ ᱢᱟ ᱥᱮ ᱵᱟᱝ ᱠᱟᱛᱮᱫ ᱦᱤᱱᱫᱩᱥᱛᱟᱱ ᱜᱮ ᱵᱮᱱᱟᱜ ᱢᱟ, ᱵᱨᱤᱴᱤᱥ ᱟᱢᱚᱞ ᱜᱮ ᱦᱤᱡᱩᱜ ᱢᱟ, ᱱᱚᱣᱟ ᱨᱮᱜᱮ ᱟᱵᱚᱨᱮᱱ writer fight group, All India Santal Writer ᱦᱚᱸ ᱟᱵᱚ ᱦᱤᱱᱫᱩ ᱨᱟᱥᱴᱨᱚ ᱵᱮᱱᱟᱜ ᱢᱟᱨᱮ ᱠᱚ ᱥᱚᱦᱤᱭᱮᱫᱟ᱾ ᱥᱟᱶᱛᱮ ᱢᱟᱱᱮ ᱪᱮᱫ ᱤᱧ ᱢᱮᱱᱟ, ᱢᱟᱹᱡᱷᱤ ᱯᱟᱨᱜᱟᱱᱟ ᱢᱚᱦᱚᱞ ᱠᱚᱦᱚᱸ ᱠᱚ ᱧᱮᱞᱚᱜ ᱠᱟᱱᱟ᱾ ᱟᱨ ᱫᱤᱥᱚᱢ ᱡᱟᱦᱮᱨ ᱜᱟᱲ ᱥᱮ JMM ᱵᱷᱚᱠᱛᱚ ᱠᱚᱦᱚᱸ ᱥᱟᱱᱛᱟᱲᱤ ᱨᱟᱡᱽ ᱯᱟᱹᱨᱥᱤ ᱦᱚᱲᱛᱮ ᱨᱚᱲ ᱠᱚ ᱨᱚᱨᱚᱲ ᱠᱟᱱᱟ, ᱢᱮᱱᱠᱷᱟᱱ ᱦᱚᱲ ᱨᱚᱲ ᱢᱟᱱᱮ CM ᱦᱮᱢᱚᱱᱛᱚ ᱥᱚᱨᱮᱱ ᱵᱟᱝ ᱠᱷᱚᱡ ᱠᱟᱛᱮ, ᱨᱚᱲ ᱚᱞ ᱵᱟᱝ ᱠᱷᱚᱡ ᱠᱟᱛᱮ ᱨᱚᱲ ᱠᱚ ᱠᱷᱚᱡᱮ ᱠᱟᱱᱟ᱾ ᱢᱟᱱᱮ ᱵᱟᱯᱞᱟ ᱚᱲᱟᱜ ᱨᱮ ᱵᱷᱟᱸᱰᱟᱱ ᱚᱲᱟᱜ ᱨᱮᱭᱟᱜ ᱠᱚ ᱠᱟᱹᱢᱤ ᱠᱟᱱᱟ᱾ ᱵᱟᱦᱟ ᱨᱮᱠᱚ ᱥᱚᱦᱨᱟᱭᱚᱜ ᱠᱟᱱᱟ, ᱥᱚᱦᱨᱟᱭ ᱦᱤᱞᱳᱜ ᱠᱚ ᱵᱟᱦᱟᱜ ᱠᱟᱱᱟ᱾ ᱡᱟᱦᱟᱸ ᱴᱷᱮᱡ ᱡᱟᱦᱟᱸ ᱠᱷᱚᱡ ᱨᱮᱭᱟᱜ ᱠᱟᱛᱷᱟ, ᱫᱟᱠᱟ ᱫᱮᱱ ᱴᱷᱮᱡ ᱫᱚ ᱠᱷᱟᱹᱡᱟᱹᱲᱤ ᱠᱚ ᱥᱩᱨ ᱟᱠᱚ ᱠᱟᱱᱟ, ᱠᱷᱟᱹᱡᱟᱹᱲᱤ ᱴᱷᱮᱡ ᱫᱚ ᱦᱟᱱᱮ ᱵᱩᱞᱩᱝ ᱠᱚ ᱥᱩᱨ ᱟᱠᱚ ᱠᱟᱱᱟ᱾ ᱱᱚᱜᱼᱚ ᱱᱚᱝᱠᱟ ᱠᱟᱛᱮ ᱟᱵᱚ ᱪᱮᱫ ᱠᱚ ᱠᱷᱚᱡᱚᱜ ᱠᱟᱱᱟ, ᱪᱮᱫ ᱧᱟᱢ ᱫᱚᱨᱠᱟᱨ, ᱚᱱᱟ ᱵᱟᱝ ᱨᱚᱲ ᱠᱟᱛᱮ ᱥᱟᱞᱠᱷᱟᱱ ᱦᱮᱢᱚᱱᱛᱚ CM ᱥᱚᱨᱠᱟᱨ ᱢᱤᱫ ᱫᱷᱟᱣ ᱢᱮᱱ ᱠᱟᱫᱟ, "ᱥᱟᱨᱱᱟ ᱫᱷᱚᱨᱚᱢᱤᱧ ᱨᱮᱠᱚᱨᱰ ᱠᱮᱫᱟ, ᱟᱹᱫᱤᱵᱟᱹᱥᱤ ᱥᱟᱨᱱᱟ ᱫᱷᱚᱨᱚᱢ᱾" ᱞᱟᱹᱰᱩ ᱠᱚ ᱯᱤᱴᱷᱟᱹᱭ ᱠᱚ ᱦᱟᱹᱴᱤᱧ ᱠᱟᱛᱮ ᱠᱚ ᱡᱚᱢ ᱠᱮᱫᱟ, ᱮᱱᱮᱡ ᱥᱮᱨᱮᱧ ᱠᱮᱫᱟ ᱠᱚ, ᱢᱮᱱᱠᱷᱟᱱ ᱟᱨ ᱵᱟᱝ ᱚᱱᱠᱟᱜᱮ ᱥᱟᱹᱨᱤ ᱫᱷᱚᱨᱚᱢ ᱠᱚ ᱢᱮᱱ ᱠᱮᱫᱟ ᱠᱚ, ᱟᱞᱮᱭᱟᱜ ᱫᱚ ᱨᱮᱠᱚᱨᱰ ᱠᱟᱱᱟ, ᱱᱚᱜᱼᱚᱭ ᱰᱚᱠᱩᱢᱮᱱᱴ ᱠᱚᱠᱚ ᱩᱫᱩᱜ ᱵᱟᱲᱟ ᱠᱮᱫᱟ᱾ ᱛᱚ ᱩᱱᱫᱤᱱ ᱨᱮ ᱥᱟᱹᱨᱤ ᱫᱷᱚᱨᱚᱢ ᱠᱚᱞᱚᱢ ᱠᱚ ᱮᱢ ᱟᱠᱟᱫ ᱠᱚᱣᱟ, ᱱᱤᱛᱚᱜ ᱫᱚ ᱪᱟᱜ ᱯᱮ ᱪᱮᱪᱟᱜ ᱠᱟᱱᱟ? ᱟᱯᱮ ᱞᱮᱠᱟ ᱮᱲᱮ ᱫᱷᱚᱨᱚᱢ, ᱡᱚᱡᱚ ᱫᱷᱚᱨᱚᱢ, ᱠᱟᱸᱥᱟ ᱫᱷᱚᱨᱚᱢ, ᱢᱩᱰᱟᱹ ᱫᱷᱚᱨᱚᱢ, ᱥᱟᱨᱱᱟ ᱫᱷᱚᱨᱚᱢ ᱠᱚᱠᱚ ᱠᱷᱚᱡᱚᱜ, ᱩᱱᱠᱩ ᱫᱚ ᱪᱮᱫ ᱪᱟᱜ ᱵᱟᱯᱮ ᱧᱟᱢ ᱦᱚᱪᱚᱭᱮᱫ ᱠᱚᱣᱟ? ᱮᱠᱫᱚᱢ ᱜᱚᱢᱠᱮ, ᱟᱢᱟᱜ ᱱᱚᱝᱠᱟ ᱞᱮᱠᱟᱱ ᱫᱟᱢᱟᱱ ᱚᱠᱛᱚ ᱮᱢ ᱞᱟᱹᱜᱤᱫ ᱱᱚᱣᱟ ᱪᱤᱨᱜᱟᱹᱞ TV ᱟᱠᱷᱲᱟ ᱨᱮ ᱥᱟᱭ ᱥᱟᱭ ᱥᱟᱨᱦᱟᱣ ᱜᱚᱢᱠᱮ᱾ ᱡᱚᱦᱟᱨ ᱜᱮ᱾ ᱪᱤᱨᱜᱟᱹᱞ TV, ᱪᱤᱨᱜᱟᱹᱞᱚᱜ ᱢᱟᱵᱚᱱ ᱫᱤᱥᱚᱢ ᱡᱟᱠ ᱦᱚᱲ ᱠᱚ᱾ ᱟᱵᱚ ᱪᱮᱫ ᱞᱮᱠᱟ ᱨᱮᱵᱚ ᱵᱟᱧᱪᱟᱜᱼᱟ, ᱪᱮᱫ ᱞᱮᱠᱟ ᱨᱮᱵᱚ ᱡᱩᱢᱤᱫᱚᱜᱼᱟ, ᱚᱱᱟ ᱦᱚᱛᱮᱡ ᱛᱮ ᱵᱟᱹᱲᱤᱡ ᱦᱚᱲ, ᱵᱟᱹᱲᱤᱡ ᱨᱮᱛᱟ ᱱᱤᱛᱤ ᱠᱚᱫᱚ ᱵᱚᱱ ᱥᱟᱦᱟ ᱠᱟᱠᱚ ᱢᱟ, ᱜᱩᱲ ᱫᱟᱜ ᱠᱟᱥᱟ ᱫᱟᱜ ᱠᱚᱵᱚᱱ ᱫᱚᱦᱚ ᱠᱟᱜ ᱢᱟ᱾